ᱟᱨ ᱱᱩᱭ ᱫᱚ ᱛᱟᱞᱮ ᱠᱟᱹᱢᱤ ᱪᱟᱞᱟᱜ ᱠᱟᱱᱟᱭ, ᱟᱨ ᱟᱞᱮ ᱮᱠᱞᱟ ᱜᱮ ᱱᱟᱜ ᱵᱟᱹᱜᱤ ᱦᱚᱴᱚ ᱟᱞᱮ ᱠᱟᱱᱟᱭ᱾ ᱛᱤᱱᱟᱹᱜ ᱫᱤᱱ ᱠᱷᱚᱱᱟᱜ ᱡᱚ ᱛᱟᱵᱚ ᱱᱚᱝᱠᱟᱧ ᱦᱚᱨᱚᱵᱚᱨᱚᱜ ᱠᱟᱱᱟ᱾ ᱦᱚᱨᱚᱵᱚᱨᱚ ᱢᱚᱛᱞᱚᱵ ᱪᱮᱫ, ᱡᱟᱦᱟᱸᱭ ᱠᱷᱚᱱᱟᱜ ᱮᱠᱞᱟ ᱚᱲᱟᱜ ᱜᱮᱭᱟ ᱵᱚ ᱛᱟᱵᱚ, ᱩᱱᱠᱩ ᱜᱮ ᱱᱟᱜ ᱵᱚ ᱞᱟᱹᱭ ᱫᱟᱲᱮᱭᱟᱜᱼᱟ ᱡᱮ ᱵᱟᱝᱟ ᱮᱠᱞᱟ ᱚᱲᱟᱜ ᱦᱚᱲ ᱫᱚ ᱛᱤᱱᱟᱹᱜ ᱠᱚ ᱦᱚᱨᱚᱵᱚᱨᱚᱜᱼᱟ ᱢᱮᱱᱛᱮ᱾ ᱱᱩᱭ ᱡᱩᱫᱤ ᱡᱟᱦᱟᱸ ᱥᱮᱫ ᱪᱟᱞᱟᱣᱮᱱᱟ, ᱮᱱᱠᱷᱟᱱ ᱫᱚ ᱡᱚᱛᱚ ᱞᱮᱠᱟᱱᱟᱜ ᱠᱟᱹᱢᱤ ᱤᱧ ᱚᱲᱟᱜ ᱨᱮ ᱠᱟᱹᱢᱤ ᱦᱩᱭᱟᱹᱧᱟ᱾ ᱡᱚᱜ ᱨᱟᱪᱟ ᱠᱷᱚᱱ ᱮᱛᱚᱦᱚᱵ ᱠᱟᱛᱮ ᱵᱟᱹᱴᱤ ᱞᱚᱴᱟ ᱜᱟᱥᱟᱣ, ᱜᱤᱫᱽᱨᱟᱹ ᱯᱤᱫᱽᱨᱟᱹ ᱩᱢᱩᱜ ᱠᱚ ᱮᱢᱟᱱ ᱠᱚ ᱡᱚᱛᱚ᱾ ᱟᱨ ᱴᱷᱤᱠ ᱜᱮᱭᱟ ᱛᱚᱵᱮ, ᱱᱤᱛᱚᱜ ᱫᱚ ᱱᱟᱦᱟᱜ ᱱᱩᱭ ᱵᱟᱹᱵᱩ ᱱᱟᱦᱟᱜ ᱦᱚᱞᱟ ᱞᱮᱠᱟ ᱜᱮ ᱱᱟᱦᱟᱜ ᱩᱢᱩᱜ ᱱᱟᱦᱟᱜ ᱤᱧ ᱤᱫᱤᱭᱮᱭᱟ ᱱᱟᱦᱟᱜ᱾ ᱡᱚᱦᱟᱨ ᱜᱮ, ᱛᱮᱦᱮᱧᱟᱜ ᱱᱚᱣᱟ ᱱᱟᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱤᱧ ᱜᱮ ᱜᱩᱱᱟᱨᱟᱢ᱾ ᱟᱨ ᱵᱟᱹᱲᱛᱤ ᱫᱚ ᱱᱟᱦᱟᱜ ᱪᱮᱫ ᱠᱚᱧ ᱞᱟᱹᱭᱟ, ᱵᱷᱤᱰᱤᱭᱳ ᱠᱚᱱᱴᱤᱱᱤᱭᱩ ᱮᱛᱚᱦᱚᱵ ᱠᱷᱚᱱᱟᱜ ᱢᱩᱪᱟᱹᱫ ᱫᱷᱟᱹᱵᱤᱡ ᱧᱮᱞᱟ, ᱡᱚᱛᱚ ᱞᱮᱠᱟᱱᱟᱜ ᱡᱤᱱᱤᱥ ᱵᱚ ᱵᱟᱲᱟᱭ ᱫᱟᱲᱮᱭᱟᱜᱼᱟ᱾ এই দেশ, এই মাটি, মমতাময়ী মাটি, এই দেশ, এই মাটি, মমতাময়ী মাটি, এই দেশ, এই মাটি, মমতাময়ী মাটি। ᱱᱚᱜᱼᱚ ᱱᱚᱝᱠᱟ ᱱᱟᱦᱟᱜ ᱛᱟᱵᱚ ᱥᱠᱩᱞ ᱠᱚ ᱱᱟᱦᱟᱜ ᱪᱟᱞᱟᱜ ᱠᱟᱱᱟ ᱪᱮ, ᱮᱱᱠᱷᱟᱱ ᱫᱚ ᱯᱟᱨᱛᱷᱚᱱᱟ ᱥᱮ ᱪᱮᱫ ᱠᱟᱱᱟ ᱤᱧ ᱦᱚᱸ ᱵᱟᱹᱧ ᱵᱟᱲᱟᱭᱟ᱾ ᱮᱱᱠᱷᱟᱱ ᱚᱱᱟ ᱥᱮᱨᱮᱧ ᱱᱟᱦᱟᱜ ᱮ ᱞᱟᱹᱭ ᱧᱚᱜ ᱟᱹᱫᱤᱧᱟ ᱟᱨ ᱱᱚᱰᱮ ᱞᱟᱹᱭ ᱧᱚᱜ ᱟᱹᱧ ᱠᱟᱱᱟ᱾ ᱟᱨ ᱱᱤᱦᱟᱹᱛᱤ ᱨᱮᱜᱩᱞᱟᱨ ᱡᱩᱫᱤ ᱡᱟᱦᱟᱸᱭ ᱜᱮ ᱱᱟᱦᱟᱜ ᱮ ᱪᱟᱞᱟᱜᱼᱟ ᱟᱨ ᱵᱟᱠᱷᱟᱱ ᱫᱚ ᱡᱟᱦᱟᱱᱟᱜ ᱮ ᱪᱤᱠᱟᱹᱭᱟ, ᱮᱱᱠᱷᱟᱱ ᱱᱤᱦᱟᱹᱛᱤ ᱠᱤᱪᱷᱩ ᱜᱟᱱ ᱨᱮᱦᱚᱸᱭ ᱪᱮᱫ ᱧᱚᱜ ᱠᱟᱜᱼᱟ᱾ ᱟᱫᱚ ᱱᱚᱝᱠᱟ ᱜᱮ ᱛᱟᱵᱚ ᱟᱯᱮ ᱦᱚᱸ ᱡᱩᱫᱤ ᱠᱚᱱᱴᱤᱱᱤᱭᱩ ᱡᱩᱫᱤ ᱵᱷᱤᱰᱤᱭᱳ ᱵᱚ ᱧᱮᱞᱟ ᱡᱚᱛᱚ ᱫᱤᱱ ᱜᱮ, ᱮᱱᱠᱷᱟᱱ ᱵᱟᱲᱟᱭ ᱫᱟᱲᱮᱭᱟᱜᱼᱟ ᱵᱚ ᱵᱟᱝᱟ ᱤᱧ ᱪᱮᱫ ᱠᱚᱧ ᱪᱤᱠᱟᱹᱭᱟ ᱟᱨ ᱪᱮᱫ ᱠᱷᱚᱱᱟᱜ ᱤᱧ ᱪᱤᱠᱟᱹᱭᱟ ᱛᱟᱵᱚ᱾ ᱮᱭ ᱵᱞᱚᱜᱟᱨ ᱠᱚᱲᱟ, ᱪᱮᱫ? ᱚᱠᱟᱨᱮᱢ ᱨᱟᱯ ᱨᱟᱯᱟᱢ ᱜᱤᱛᱤᱡ ᱟᱠᱟᱱᱟ? ᱦᱮᱸ, ᱨᱟᱯ ᱨᱟᱯᱟᱢ ᱜᱤᱛᱤᱡ ᱦᱮᱸ? ᱟᱠᱟᱱᱟᱹᱧ᱾ ᱟᱨ ᱚᱞ ᱠᱚᱫᱚᱢ ᱚᱞ ᱦᱩᱭ ᱠᱮᱜᱼᱟ? ᱦᱮᱸ᱾ ᱚᱞ ᱦᱩᱭ ᱠᱮᱜᱼᱟ? ᱦᱮᱸ, ᱰᱟᱠ ᱠᱮᱜ ᱟᱹᱧ᱾ ᱡᱚᱛᱚᱣᱟᱜ ᱮᱢ ᱰᱟᱠ ᱠᱮᱜᱼᱟ? ᱦᱮᱸ᱾ ᱟᱨ ᱡᱚᱛᱚ ᱠᱚ ᱵᱤᱭᱳᱜᱽ ᱠᱚᱫᱚᱢ ᱠᱚᱨᱟᱣ ᱠᱮᱜᱼᱟ ᱥᱮ ᱵᱟᱝ? ᱦᱮᱸ᱾ ᱵᱟᱢ ᱠᱚᱨᱟᱣ ᱠᱟᱜᱼᱟ? ᱦᱮᱸ᱾ ᱟᱨ ᱛᱤᱥᱮᱢ ᱠᱚᱨᱟᱣᱟ ᱚᱱᱟ ᱫᱚ? ᱜᱟᱯᱟ᱾ ᱜᱟᱯᱟ? ᱦᱮᱸ᱾ ᱟᱨ ᱛᱮᱦᱮᱧ ᱫᱚ? ᱟᱢ ᱫᱚᱢ ᱚᱞ ᱠᱮᱜᱼᱟ? ᱦᱮᱸ? 2 20 ᱫᱷᱟᱹᱵᱤᱡ᱾ ᱟᱨ ᱦᱟᱱᱛᱮ ᱫᱚ? 1 2 ᱫᱷᱟᱹᱵᱤᱡ ᱜᱮ? ᱛᱤᱱᱟᱹᱜ ᱫᱤᱱ ᱠᱷᱚᱱᱟᱜ ᱡᱚ ᱛᱟᱵᱚ ᱱᱚᱝᱠᱟᱭ ᱦᱚᱭᱮᱜᱼᱟ, ᱯᱩᱨᱟᱹ ᱨᱟᱫᱟᱲ ᱨᱟᱫᱟᱲ ᱦᱚᱭᱮᱜᱼᱟ᱾ ᱱᱚᱜᱼᱚ ᱱᱚᱝᱠᱟ ᱯᱩᱨᱟᱹ ᱡᱩᱨᱤ ᱠᱚᱨᱮᱞᱮ ᱛᱚᱞ ᱞᱮᱫᱼᱟ ᱛᱟᱦᱮᱱ, ᱯᱩᱨᱟᱹ ᱪᱟᱜᱟᱲ ᱪᱟᱵᱟ ᱠᱮᱜᱼᱟᱭ᱾ ᱱᱤᱛᱚᱜ ᱫᱚ ᱱᱟᱦᱟᱜ ᱩᱢᱩᱜ ᱠᱷᱚᱱᱟᱜ ᱱᱟᱦᱟᱜ ᱞᱮ ᱨᱩᱣᱟᱹᱲ ᱠᱟᱱᱟ᱾ ᱟᱫᱚ ᱱᱤᱛᱚᱜ ᱫᱚ ᱱᱟᱦᱟᱜ ᱫᱟᱠᱟ ᱠᱚ ᱱᱟᱦᱟᱜ ᱞᱮ ᱡᱚᱢ ᱧᱚᱜᱟ ᱦᱟᱸᱜ᱾ ᱮᱠᱫᱚᱢ ᱯᱩᱨᱟᱹ ᱵᱟᱥᱠᱮ ᱫᱟᱠᱟ ᱥᱟᱞᱟᱜ ᱛᱟᱵᱚᱱ ᱯᱩᱨᱟᱹ ᱛᱮᱦᱮᱧ ᱫᱚ ᱵᱟᱨᱭᱟ ᱵᱟᱨᱭᱟ ᱟᱭᱴᱮᱢ᱾ ᱱᱚᱜᱼᱚ ᱱᱟ ᱫᱚ ᱱᱟᱦᱟᱜ ᱢᱩᱱᱜᱟᱹ ᱟᱲᱟᱜ ᱠᱟᱱᱟ ᱛᱟᱵᱚᱱ, ᱟᱨ ᱱᱚᱜᱼᱚ ᱱᱟ ᱫᱚ ᱱᱟᱦᱟᱜ ᱯᱩᱨᱟᱹ ᱡᱤᱞ ᱠᱟᱱᱟ ᱦᱟᱸᱜ᱾ ᱚᱱᱟ ᱫᱚ ᱦᱚᱞᱟ ᱫᱚ ᱱᱟᱦᱟᱜ ᱤᱭᱟᱹ ᱞᱮ ᱵᱮᱱᱟᱣ ᱞᱮᱫ ᱛᱟᱦᱮᱸᱫ ᱪᱮ, ᱢᱟᱱᱮ ᱨᱩᱴᱤ ᱞᱮ ᱵᱮᱱᱟᱣ ᱞᱮᱫᱼᱟ ᱛᱟᱦᱮᱸᱫ, ᱮᱱᱠᱷᱟᱱ ᱫᱚ ᱚᱱᱟ ᱨᱩᱴᱤ ᱥᱟᱨᱮᱡ ᱡᱤᱞ ᱜᱮ ᱱᱟᱦᱟᱜ ᱛᱮᱦᱮᱧ ᱡᱚᱢ ᱦᱩᱭᱩᱜ ᱠᱟᱱᱟ ᱚᱱᱟ ᱥᱟᱞᱟᱜ ᱱᱟᱦᱟᱜ ᱛᱟᱵᱚᱱ᱾ ᱩᱰᱟᱹᱜ ᱜᱟᱹᱰᱤ ᱛᱤᱧ᱾ ᱟᱨ ᱱᱤᱛᱚᱜ ᱫᱚ ᱱᱟᱦᱟᱜ ᱡᱚᱛᱚ ᱱᱟᱦᱟᱜ ᱞᱮ ᱨᱮᱰᱤ ᱠᱟᱱᱟ᱾ ᱛᱮᱦᱮᱧ ᱫᱚ ᱦᱚᱯᱚᱱ ᱢᱟᱹᱭ ᱦᱚᱸ ᱱᱟᱦᱟᱜ ᱞᱤᱧ ᱤᱫᱤ ᱛᱚᱨᱟᱭᱮ ᱠᱟᱱᱟ ᱚᱝᱜᱚᱱᱵᱟᱲᱤ᱾ ᱟᱨ ᱦᱟᱹᱱᱤ ᱠᱚᱲᱟ ᱢᱟ ᱛᱟᱵᱚ ᱰᱮᱞᱤ ᱜᱤᱧ ᱤᱫᱤᱭᱮ ᱠᱟᱱᱟ ᱱᱟᱦᱟᱜ᱾ ᱟᱨ ᱴᱷᱤᱠ ᱜᱮᱭᱟ, ᱱᱤᱭᱟᱹ ᱯᱚᱨᱮ ᱱᱟᱦᱟᱜ ᱪᱮᱫ ᱠᱚᱧ ᱪᱤᱠᱟᱹᱭᱟ ᱱᱤᱦᱟᱹᱛᱤᱧ ᱵᱟᱲᱟᱭ ᱦᱚᱪᱚ ᱵᱚᱱᱟ ᱱᱟᱦᱟᱜ᱾ ᱥᱠᱩᱞ ᱠᱚᱲᱟ ᱤᱫᱤ ᱠᱷᱚᱱᱟᱜ ᱫᱚ ᱱᱟᱦᱟᱜ ᱚᱲᱟᱜ ᱤᱧ ᱨᱩᱣᱟᱹᱲ ᱠᱟᱱᱟ᱾ ᱟᱨ ᱱᱤᱛᱚᱜ ᱫᱚ ᱱᱟᱦᱟᱜ ᱛᱟᱵᱚ ᱢᱮᱨᱚᱢ ᱜᱮ ᱱᱟᱦᱟᱜ ᱤᱧ ᱤᱫᱤ ᱠᱚᱣᱟ᱾ ᱟᱨ ᱱᱩᱠᱩ ᱤᱫᱤ ᱯᱚᱨᱮ ᱱᱟᱦᱟᱜ ᱜᱚᱜ ᱥᱟᱦᱟᱱᱤᱧ ᱦᱚᱦᱚ ᱧᱚᱜᱟ ᱛᱟᱵᱚ᱾ ᱟᱨ ᱛᱮᱦᱮᱧᱟᱜ ᱫᱚ ᱱᱟᱦᱟᱜ ᱵᱷᱤᱰᱤᱭᱳ ᱠᱷᱚᱱᱟᱜ ᱯᱟᱞᱮᱱ ᱦᱚᱯᱚᱱ ᱦᱚᱯᱚᱱ ᱜᱮ ᱱᱟᱦᱟᱜ ᱵᱮᱱᱟᱜᱼᱟ᱾ ᱟᱫᱚ ᱡᱟᱦᱟᱸ ᱛᱤᱱᱟᱹᱜ ᱱᱟᱦᱟᱜ ᱤᱧ ᱵᱮᱱᱟᱣᱟ ᱚᱱᱟ ᱠᱚᱜᱮ ᱡᱚᱛᱚ ᱦᱚᱲ ᱛᱮᱵᱚᱱ ᱧᱮᱞ ᱥᱟᱸᱜᱮᱭᱟ ᱟᱨ ᱧᱮᱞ ᱜᱚᱴᱟᱭᱟ ᱱᱟᱦᱟᱜ᱾ ᱟᱨ ᱡᱟᱦᱟᱸ ᱛᱤᱱᱟᱹᱜ ᱠᱟᱛᱷᱟ ᱠᱚᱧ ᱞᱟᱹᱭ ᱠᱮᱜᱼᱟ ᱱᱟᱦᱟᱜ ᱜᱚᱜ ᱥᱟᱦᱟᱱ ᱠᱚ, ᱚᱱᱟ ᱜᱚᱜ ᱥᱟᱦᱟᱱ ᱠᱚᱫᱚ ᱱᱟᱦᱟᱜ ᱛᱟᱵᱚ ᱚᱱᱟ ᱠᱚᱫᱚ ᱱᱟᱦᱟᱜ ᱵᱟᱹᱧ ᱫᱮᱠᱷᱟᱣ ᱟᱵᱚᱱᱟ ᱱᱟᱦᱟᱜ᱾ ᱟᱨ ᱱᱤᱛᱚᱜ ᱫᱚ ᱛᱟᱵᱚ ᱥᱠᱩᱞ ᱠᱷᱚᱱ ᱱᱟᱦᱟᱜ ᱤᱧ ᱨᱩᱣᱟᱹᱲ ᱠᱟᱱᱟ᱾ ᱱᱚᱜᱼᱚ ᱱᱚᱛᱮ ᱨᱮ ᱦᱤᱨᱳ ᱠᱚᱲᱟ, ᱢᱟ ᱠᱚᱭᱚᱜ ᱧᱚᱜ ᱢᱮ᱾ ᱵᱟᱝ᱾ ᱟᱨ ᱛᱮᱦᱮᱧ ᱫᱚ ᱛᱟᱵᱚ ᱟᱹᱰᱤᱜᱟᱱ ᱵᱞᱚᱜ ᱫᱚ ᱱᱟᱦᱟᱜ ᱵᱟᱹᱧ ᱵᱮᱱᱟᱣ ᱫᱟᱲᱮᱭᱟᱜ ᱛᱟᱵᱚ, ᱪᱮᱫᱟᱜ ᱥᱮ ᱟᱹᱛᱩ ᱨᱮ ᱱᱟᱥᱮᱱᱟᱜ ᱚᱥᱩᱵᱤᱫᱷᱟ ᱦᱩᱭ ᱠᱟᱱᱟ ᱪᱮ᱾ ᱟᱫᱚ ᱛᱮᱦᱮᱧ ᱫᱚ ᱱᱚᱜᱼᱚ ᱱᱚᱝᱠᱟ ᱦᱚᱯᱚᱱ ᱫᱷᱟᱨᱟ ᱦᱟᱸᱜ ᱵᱷᱤᱰᱤᱭᱳ ᱜᱮ ᱱᱟᱦᱟᱜ ᱛᱟᱦᱮᱸ ᱠᱟᱱ ᱛᱟᱦᱮᱸᱫ᱾ ᱱᱚᱣᱟ ᱵᱷᱤᱰᱤᱭᱳ ᱧᱮᱞ ᱵᱟᱲᱟ ᱠᱟᱛᱮ ᱚᱠᱚᱭ ᱚᱠᱟ ᱞᱮᱠᱟ ᱱᱟᱦᱟᱜ ᱵᱚ ᱵᱩᱡᱷᱟᱹᱣ ᱠᱮᱜᱼᱟ, ᱱᱤᱦᱟᱹᱛ ᱠᱚᱢᱮᱱᱴ ᱛᱮᱵᱚ ᱞᱟᱹᱭᱟ᱾ ᱟᱨ ᱱᱚᱣᱟ ᱵᱷᱤᱰᱤᱭᱳ ᱫᱚ ᱱᱟᱦᱟᱜ ᱱᱚᱰᱮ ᱜᱤᱧ ᱢᱩᱪᱟᱹᱫᱮᱜᱼᱟ᱾ ᱧᱟᱯᱟᱢ ᱵᱚ ᱫᱚᱥᱟᱨ ᱵᱷᱤᱰᱤᱭᱳ ᱨᱮ᱾ ᱟᱨ ᱡᱟᱦᱟᱸᱭ ᱠᱚ ᱱᱟᱦᱟᱜ ᱪᱮᱱᱮᱞ ᱠᱚᱨᱮ ᱱᱟᱦᱟᱜ ᱵᱚ ᱱᱟᱣᱟ ᱜᱮ ᱠᱷᱟᱱ, ᱮᱱᱠᱷᱟᱱ ᱱᱟᱦᱟᱜ ᱵᱚ ᱥᱟᱵᱥᱠᱨᱟᱭᱤᱵᱽ ᱧᱚᱜ ᱠᱟᱜᱼᱟ᱾ ᱟᱨ ᱡᱩᱫᱤ ᱵᱮᱥ ᱵᱚ ᱵᱩᱡᱷᱟᱹᱣ ᱮᱱᱠᱷᱟᱱ ᱞᱟᱭᱤᱠ ᱧᱚᱜ ᱠᱟᱜᱼᱟ ᱵᱚ᱾ ᱢᱟ ᱛᱚᱵᱮ ᱥᱟᱱᱟᱢ ᱠᱚᱜᱮ ᱡᱚᱦᱟᱨ᱾ ᱟᱫᱚᱢ ᱡᱚᱦᱟᱨ ᱞᱮᱫᱼᱟ ᱥᱮ ᱵᱟᱝ?